ᱦᱟᱭ ᱜᱟᱛᱮ ᱠᱚ, ᱥᱟᱱᱟᱢ ᱠᱚᱜᱮ ᱤᱧᱟᱹᱜ ᱞᱟᱥᱟᱲᱦᱮᱫ ᱜᱚᱰ ᱡᱚᱦᱟᱨ᱾ ᱟᱥᱟᱭᱟᱹᱧ ᱱᱟᱯᱟᱭ ᱨᱮᱜᱮ ᱢᱮᱱᱟᱜ ᱟᱠᱟᱫ ᱯᱮᱭᱟ, ᱤᱧ ᱦᱚᱸ ᱱᱟᱯᱟᱭ ᱨᱮᱜᱮ ᱢᱮᱱᱟᱜ ᱟᱠᱟᱫᱤᱧᱟ, ᱥᱟᱶᱛᱮ ᱟᱞᱮ ᱚᱲᱟᱜ ᱦᱚᱲ ᱦᱚᱸ ᱱᱟᱯᱟᱭ ᱨᱮᱜᱮ ᱢᱮᱱᱟᱜ ᱟᱠᱟᱫ ᱠᱚᱣᱟ᱾ ᱛᱮᱦᱮᱧ ᱟᱨ ᱢᱤᱫᱴᱟᱝ ᱵᱷᱤᱰᱤᱭᱳ ᱨᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱵᱟᱰᱟᱭ ᱟᱠᱟᱫ ᱜᱮᱭᱟ ᱯᱮ, ᱱᱤᱛᱚᱜ ᱫᱨᱚᱯᱚᱫᱤ ᱢᱩᱨᱢᱩ ᱛᱤᱠᱤᱱ ᱟᱵᱚ ᱵᱷᱟᱨᱚᱛ ᱨᱮᱱ ᱨᱟᱥᱴᱨᱚᱯᱚᱛᱤ ᱢᱮᱱᱛᱮ ᱠᱚ ᱜᱷᱳᱥᱚᱱᱟ ᱟᱠᱟᱫ ᱠᱤᱱᱟ᱾ ᱟᱨ ᱫᱩᱠ ᱨᱮᱱᱟᱜ ᱠᱟᱛᱷᱟ, ᱟᱞᱮ ᱱᱚᱰᱮ ᱠᱷᱚᱱᱟᱜ ᱠᱚ ᱪᱟᱞᱟᱣᱮᱱᱟ ᱮᱭᱟᱨᱯᱳᱨᱴ ᱛᱮ ᱟᱹᱠᱤᱱ ᱥᱣᱟᱜᱚᱛ ᱞᱟᱹᱜᱤᱫ᱾ ᱛᱚ ᱤᱧ ᱢᱟ ᱵᱟᱹᱧ ᱥᱮᱱ ᱫᱟᱲᱮᱭᱟᱫᱟ, ᱟᱹᱰᱤ ᱫᱩᱠ ᱤᱧ ᱵᱩᱡᱷᱟᱹᱣ ᱠᱮᱜᱼᱟ, ᱠᱷᱩᱥᱤ ᱵᱟᱹᱧ ᱵᱩᱡᱷᱟᱹᱣ ᱞᱮᱜᱼᱟ᱾ ᱛᱚ ᱪᱟᱞᱟᱣ ᱞᱮᱱᱟ ᱠᱚ ᱤᱧ ᱫᱟᱹᱭ ᱛᱟᱠᱚ, ᱤᱧ ᱦᱚᱯᱚᱱ ᱟᱭᱳ ᱛᱟᱠᱚ, ᱤᱧ ᱦᱤᱞᱤ ᱛᱟᱠᱚ ᱥᱮᱱ ᱞᱮᱱ ᱛᱟᱦᱮᱸᱫ ᱠᱚ᱾ ᱟᱫᱚ ᱩᱱᱠᱩ ᱜᱤᱧ ᱢᱮᱛᱟ ᱠᱚ ᱛᱟᱦᱮᱸᱫ ᱡᱮ ᱵᱷᱤᱰᱤᱭᱳ ᱵᱮᱱᱟᱣ ᱛᱟᱵᱚᱱ ᱯᱮ, ᱤᱧ ᱢᱟ ᱵᱟᱹᱧ ᱥᱮᱱ ᱫᱟᱲᱮᱭᱟᱜ ᱠᱟᱱᱟ ᱠᱟᱛᱷᱟᱱ᱾ ᱟᱫᱚ ᱱᱚᱣᱟ ᱵᱷᱤᱰᱤᱭᱳ ᱫᱚ ᱱᱟᱦᱟᱜ ᱵᱮᱱᱟᱣ ᱟᱠᱟᱫ ᱤᱧ ᱫᱟᱹᱭᱤᱡ ᱦᱚᱯᱚᱱ ᱮᱨᱟ᱾ ᱟᱨ ᱪᱮᱫ ᱞᱮᱠᱟᱭ ᱵᱮᱱᱟᱣ ᱟᱠᱟᱫᱼᱟ, ᱚᱸᱰᱮᱱᱟᱜ ᱢᱚᱦᱚᱞ ᱠᱚ ᱪᱮᱫ ᱞᱮᱠᱟ ᱧᱮᱞᱚᱜ ᱠᱟᱱᱟ, ᱛᱤᱱᱟᱹᱜ ᱠᱚ ᱵᱷᱤᱲᱚ ᱟᱠᱟᱫᱼᱟ, ᱛᱤᱱᱟᱹᱜ ᱠᱷᱩᱥᱤ ᱵᱩᱡᱷᱟᱹᱜ ᱠᱟᱱᱟ, ᱪᱚᱞᱚ ᱚᱱᱟ ᱵᱷᱤᱰᱤᱭᱳ ᱨᱮᱜᱮ ᱵᱚᱱ ᱧᱮᱞ ᱞᱮᱜᱮ᱾ ᱱᱚᱣᱟ ᱫᱚ ᱮᱭᱟᱨᱯᱳᱨᱴ ᱞᱮ ᱦᱮᱡ ᱟᱠᱟᱱᱟ᱾ ᱚᱸᱰᱮ ᱵᱚᱞᱚᱱ ᱠᱟᱱᱟᱞᱮ᱾ ᱵᱚᱞᱚᱱ ᱞᱟᱹᱜᱤᱫ ᱞᱮ ᱱᱤᱛᱚᱜ ᱫᱚ᱾ ᱱᱤᱛᱚᱜ ᱫᱚᱞᱮ ᱵᱚᱞᱚᱱ ᱞᱟᱹᱜᱤᱫ ᱞᱮ᱾ ᱥᱟᱭᱤᱰ ᱠᱚᱫᱚ ᱟᱹᱰᱤ ᱪᱮᱦᱨᱟ ᱯᱟᱨᱠ ᱞᱮᱠᱟ ᱧᱮᱞᱚᱜ ᱠᱟᱱᱟ᱾ ᱯᱟᱨᱠ ᱞᱮᱠᱟ ᱠᱚ ᱵᱮᱱᱟᱣ ᱟᱠᱟᱫ ᱱᱚᱣᱟ ᱠᱚᱫᱚ᱾ ᱟᱹᱰᱤ ᱪᱮᱦᱨᱟ ᱱᱚᱣᱟ ᱥᱟᱭᱤᱰ ᱠᱚ ᱪᱚᱴ ᱠᱚ ᱯᱩᱨᱟᱹ ᱠᱚ ᱧᱮᱞᱚᱜ ᱠᱟᱱᱟ ᱛᱚ᱾ ᱫᱨᱚᱯᱚᱫᱤ ᱢᱩᱨᱢᱩ ᱟᱹᱜᱩ ᱞᱮ ᱦᱮᱡ ᱟᱠᱟᱱᱟ᱾ ᱮᱱᱮᱡ ᱞᱮ ᱦᱮᱡ, ᱮᱱᱮᱡ ᱛᱮᱞᱮ ᱤᱫᱤᱭ ᱞᱟᱹᱜᱤᱫ᱾ ᱛᱮᱦᱮᱧ ᱫᱚ ᱱᱚᱰᱮ ᱫᱨᱚᱯᱚᱫᱤ ᱢᱩᱨᱢᱩ ᱦᱤᱡᱩᱜᱼᱟ, ᱛᱚ ᱩᱱᱤ ᱜᱮᱞᱮ ᱥᱚᱢᱚᱨᱛᱷᱚᱱ ᱧᱚᱜᱮ ᱞᱟᱹᱜᱤᱫ ᱞᱮ᱾ ᱦᱟᱱᱮ ᱴᱤᱵᱷᱤ ᱱᱤᱭᱩᱡᱽ ᱠᱚᱠᱚ ᱦᱮᱡ ᱟᱠᱟᱱᱟ, ᱠᱚᱞᱤᱝᱜᱚ ᱱᱤᱭᱩᱡᱽ, ᱳᱴᱤᱵᱷᱤ᱾ ᱟᱫᱷᱟ ᱠᱚ ᱦᱚᱲ ᱫᱚᱞᱮ ᱢᱟᱲᱟᱝ ᱮᱱ ᱛᱟᱞᱮᱭᱟ ᱠᱚ, ᱛᱟᱭᱱᱚᱢ ᱠᱟᱱᱟᱞᱮ ᱟᱞᱮ ᱫᱚ᱾ ᱞᱟᱹᱭ ᱠᱟᱜ ᱛᱚᱢ ᱫᱨᱚᱯᱚᱫᱤ ᱢᱩᱨᱢᱩ ᱦᱤᱡᱩᱜ ᱠᱟᱱᱟ᱾ ᱦᱳᱭ ᱯᱮᱲᱟ᱾ ᱥᱚᱢᱚᱨᱛᱷᱚᱱ ᱠᱟᱱᱟ ᱢᱮᱱᱛᱮ᱾ ᱟᱹᱰᱤ ᱢᱟᱨᱟᱝ ᱮᱨᱤᱭᱟ ᱛᱮ ᱱᱚᱣᱟ ᱮᱭᱟᱨᱯᱳᱨᱴ ᱫᱚ᱾ ᱱᱤᱛᱚᱜ ᱦᱟᱹᱵᱤᱡ ᱧᱮᱞ ᱫᱟᱲᱮᱭᱟᱜ ᱠᱟᱱ ᱜᱮᱭᱟ ᱯᱮ᱾ ᱵᱤᱡᱩ ᱯᱚᱴᱱᱟᱭᱮᱠ ᱚᱱᱛᱚᱨᱡᱟᱛᱤᱭᱚ ᱨᱟᱥᱴᱨᱤᱭᱚ ᱵᱤᱢᱟᱱ ᱵᱚᱱᱫᱚᱨ᱾ ᱮᱱᱮᱡ ᱧᱚᱜ ᱞᱟᱹᱜᱤᱫ᱾ ᱚᱠᱟ ᱨᱮᱞᱮ ᱵᱚᱞᱚᱱ ᱠᱟᱱᱟ? ᱟᱞᱚᱵᱤᱱ ᱞᱟᱸᱫᱟᱭᱟ᱾ ᱵᱟᱝ ᱠᱟᱱᱟ, ᱟᱸᱡᱚᱢᱚᱜᱼᱟ᱾ ᱟᱫᱚ ᱱᱚᱜᱼᱚᱭ ᱩᱱᱠᱩ ᱠᱚ ᱥᱮᱴᱮᱨ ᱟᱠᱟᱱ ᱛᱟᱞᱮᱭᱟ᱾ ᱩᱱᱠᱩ ᱠᱚ ᱛᱤᱸᱜᱩ ᱟᱠᱟᱱ ᱛᱟᱞᱮᱭᱟ ᱟᱞᱮ ᱨᱮᱱ᱾ ᱟᱫᱚ ᱱᱟᱜ ᱜᱮᱴ ᱵᱷᱤᱛᱟᱹᱨ ᱞᱮ ᱵᱚᱞᱚᱭᱮᱱᱟ᱾ ᱜᱮᱴ ᱞᱮ ᱵᱚᱞᱚ ᱟᱠᱟᱱᱟ ᱱᱤᱛᱚᱜ ᱫᱚ᱾ ᱩᱱᱠᱩ ᱚᱸᱰᱮ ᱟᱞᱮ ᱨᱟᱸᱫᱷᱟ ᱛᱟᱞᱮ ᱛᱤᱸᱜᱩ ᱟᱠᱟᱱᱟ ᱠᱚ᱾ ᱩᱱᱠᱩ ᱫᱷᱟᱹᱨᱤ ᱛᱟᱞᱮ᱾ ᱵᱟᱝᱟ᱾ ᱦᱟᱱᱮ ᱚᱯᱚᱨᱟᱡᱤᱛᱟ ᱥᱚᱲᱚᱝᱜᱤ ᱦᱮᱡ ᱥᱮᱴᱮᱨ ᱟᱠᱟᱱᱟᱭ ᱱᱚᱜᱼᱚ ᱱᱚᱰᱮ ᱩᱱᱤ ᱦᱚᱸ᱾ ᱚᱯᱚᱨᱟᱡᱤᱛᱟ ᱥᱚᱲᱚᱝᱜᱤ ᱥᱮᱴᱮᱨ ᱟᱠᱟᱱ ᱛᱟᱵᱚᱱᱟ᱾ ᱱᱚᱰᱮ ᱛᱤᱸᱜᱩ ᱟᱠᱟᱱᱟᱭ᱾ ᱤᱫᱤᱭᱮ ᱠᱟᱱᱟ ᱠᱚ ᱩᱱᱤ ᱦᱚᱸ᱾ ᱱᱤᱛᱚᱜ ᱱᱟᱦᱟᱜ ᱦᱤᱡᱩᱜ ᱞᱟᱹᱜᱤᱫ, ᱩᱱᱤ ᱪᱮᱫ ᱧᱩᱛᱩᱢ ᱦᱤᱲᱤᱧ ᱠᱮᱫ, ᱪᱤᱞᱤ ᱫᱨᱚᱯᱚᱫᱤ ᱢᱩᱨᱢᱩ, ᱫᱨᱚᱯᱚᱫᱤ ᱚᱠᱟ ᱞᱮᱠᱟ ᱧᱩᱛᱩᱢ ᱦᱚᱸ ᱦᱤᱲᱤᱧ ᱠᱮᱜᱼᱟ᱾ ᱱᱩᱠᱩ ᱟᱛᱳ ᱨᱮᱠᱚ ᱛᱤᱸᱜᱩ ᱟᱠᱟᱱᱟ ᱱᱚᱰᱮ᱾ ᱵᱚᱨᱚ ᱜᱮ ᱧᱮᱞ ᱠᱚᱣᱟ ᱱᱩᱠᱩ᱾ ᱪᱤᱞᱤ ᱜᱟᱹᱰᱤ ᱠᱟᱱᱟ? ᱨᱟᱥᱴᱨᱚᱯᱚᱛᱤ ᱫᱚ ᱱᱩᱠᱩ ᱜᱟᱭ ᱦᱟᱹᱱᱤ ᱟᱛᱳ ᱨᱮᱠᱚ ᱨᱮᱲᱮᱫ ᱟᱠᱟᱫᱮᱭᱟ᱾ ᱡᱟᱭᱜᱟ ᱵᱟᱠᱚ ᱦᱩᱭᱩᱜ ᱠᱟᱱ ᱛᱟᱠᱚᱣᱟ, ᱵᱚᱞᱚ ᱟᱠᱟᱱᱟ᱾ ᱱᱩᱭ ᱛᱚᱨᱟ ᱢᱤᱫᱴᱟᱝ ᱦᱚᱲ ᱫᱚᱞᱮ ᱛᱤᱸᱜᱩ ᱟᱠᱟᱱᱟ᱾ ᱟᱹᱰᱤ ᱢᱟᱨᱟᱝ ᱦᱟᱱᱮ ᱧᱮᱞᱮ ᱯᱮ ᱛᱤᱱᱟᱹᱜ ᱩᱥᱩᱞ ᱛᱮᱠᱚ ᱵᱮᱱᱟᱣ ᱟᱠᱟᱱᱟ᱾ ᱟᱹᱰᱤ ᱩᱥᱩᱞ᱾ ᱞᱮᱠᱟᱱᱤᱡ ᱫᱩᱲᱩᱵ ᱛᱤᱸᱜᱩ ᱟᱠᱟᱱᱟ ᱱᱚᱰᱮ᱾